ᱚᱱᱟ ᱨᱮ ᱨᱟᱢᱯᱩᱨᱦᱟᱴ ᱛᱷᱟᱱᱟ ᱚᱱᱛᱚᱨᱜᱚᱛ ᱨᱮ ᱢᱤᱫᱴᱮᱡ ᱠᱟᱹᱴᱤᱡ ᱠᱩᱲᱤ ᱜᱤᱫᱽᱨᱟᱹ ᱥᱟᱶᱛᱮ ᱱᱟᱦᱟᱪᱟᱨ ᱦᱩᱭ ᱠᱟᱱ, ᱡᱟᱦᱟᱸᱭᱟᱜ ᱧᱩᱛᱩᱢ ᱫᱚ ᱵᱟᱦᱟ ᱠᱤᱥᱠᱩ ᱠᱟᱱ ᱛᱟᱭᱟ᱾ ᱩᱱᱤ ᱫᱚ ᱟᱡ ᱨᱮᱱ ᱴᱤᱭᱩᱥᱚᱱ ᱢᱟᱥᱴᱟᱨ ᱜᱮ ᱱᱟᱦᱟᱪᱟᱨ ᱠᱮᱫᱮᱭᱟ᱾ ᱚᱱᱟ ᱫᱚ ᱵᱷᱟᱜᱮ ᱴᱷᱤᱠ ᱥᱟᱱᱟᱢ ᱦᱚᱲ ᱵᱟᱲᱟᱭ ᱜᱮᱭᱟ, ᱥᱳᱥᱟᱞ ᱢᱤᱰᱤᱭᱟ ᱨᱮ ᱪᱟᱞᱟᱣ ᱠᱟᱱᱟ᱾ ᱢᱮᱱᱠᱷᱟᱱ ᱩᱱᱤ ᱵᱟᱨᱮᱛᱮ ᱟᱣᱟᱡᱽ ᱩᱴᱷᱟᱹᱣ ᱠᱚᱨᱮ ᱟᱹᱰᱤ ᱠᱚᱢ ᱦᱚᱲ ᱢᱮᱱᱟᱜ ᱵᱚᱱᱟ, ᱟᱹᱰᱤ ᱠᱚᱢ ᱦᱚᱲ ᱵᱚᱱ ᱨᱚᱲᱮᱫ ᱠᱟᱱᱟ᱾ ᱡᱟᱦᱟᱸ ᱛᱤᱱᱟᱹᱜ ᱱᱤᱛᱚᱜ ᱵᱷᱤᱰᱤᱭᱳ ᱧᱮᱞ ᱫᱟ ᱥᱳᱥᱟᱞ ᱢᱤᱰᱤᱭᱟ ᱨᱮ, ᱡᱟᱦᱟᱸ ᱜᱮ ᱩᱱᱤ ᱵᱟᱨᱮ ᱛᱮᱠᱚ ᱨᱚᱲ ᱫᱟ, ᱟᱹᱰᱤ ᱠᱚᱢ ᱠᱚ ᱞᱟᱭᱤᱠ ᱫᱟ, ᱟᱹᱰᱤ ᱠᱚᱢ ᱠᱚ ᱥᱮᱭᱟᱨ ᱫᱟ, ᱥᱮ ᱟᱹᱰᱤ ᱠᱚᱢ ᱠᱚ ᱧᱮᱞ ᱫᱟ᱾ ᱵᱷᱤᱭᱩᱡᱽ ᱠᱚ ᱠᱚᱢ ᱜᱮ ᱦᱤᱡᱩᱜ ᱠᱟᱱ ᱠᱷᱟᱹᱛᱤᱨ ᱨᱮ, ᱢᱚᱛᱞᱚᱵ ᱜᱮ ᱵᱩᱡᱷᱟᱹᱜ ᱠᱟᱱᱟ ᱵᱚᱞᱮ ᱩᱱᱠᱩ ᱫᱚ ᱟᱹᱰᱤ ᱠᱚᱢ ᱦᱚᱲ ᱠᱚ ᱧᱮᱞ ᱥᱮ ᱚᱱᱟ ᱟᱹᱰᱤ ᱤᱱᱴᱟᱨᱮᱥᱴ ᱟᱹᱰᱤ ᱠᱚᱢ ᱠᱚ ᱦᱟᱛᱟᱣ ᱫᱟ ᱢᱮᱱᱛᱮ ᱚᱱᱠᱟ ᱵᱟᱰᱟᱭ ᱵᱩᱡᱷᱟᱹᱜ ᱠᱟᱱᱟ᱾ ᱦᱮᱸ ᱫᱟ, ᱛᱚ ᱚᱱᱟᱜᱮ ᱤᱧ ᱢᱮᱱ ᱦᱚᱪᱚᱭᱮᱫᱟ, ᱟᱵᱚ ᱡᱟᱦᱟᱸ ᱛᱤᱱᱟᱹᱜ ᱦᱚᱲ ᱦᱚᱯᱚᱱ ᱵᱚᱱ ᱠᱟᱱᱟ ᱥᱮ ᱟᱵᱚ ᱠᱚ ᱟᱣᱟᱡᱽ ᱩᱴᱷᱟᱹᱣ ᱡᱟᱹᱨᱩᱲ ᱠᱟᱱ ᱛᱟᱵᱚᱱᱟ᱾ ᱛᱤᱦᱤᱧ ᱵᱟᱵᱚᱱ ᱩᱴᱷᱟᱹᱣᱟ, ᱛᱤᱥ ᱵᱚᱱ ᱩᱴᱷᱟᱹᱣᱟ? ᱡᱩᱫᱤ ᱟᱵᱚ ᱡᱚᱛᱚ ᱛᱮᱵᱚᱱ ᱠᱩᱞᱟᱹᱣᱟ, ᱚᱞᱚᱜ ᱯᱟᱲᱦᱟᱣ ᱛᱮᱵᱚᱱ ᱞᱟᱦᱟᱣ ᱠᱟᱱᱟ, ᱡᱚᱛᱚ ᱛᱮᱵᱚᱱ ᱴᱷᱤᱠᱚᱜ ᱠᱟᱱᱟ, ᱢᱮᱱᱠᱷᱟᱱ ᱟᱵᱚ ᱛᱤᱦᱤᱧ ᱟᱣᱟᱡᱽ ᱵᱚᱱ ᱩᱴᱷᱟᱹᱣᱟ, ᱛᱚ ᱟᱵᱚ ᱫᱚ ᱱᱚᱝᱠᱟ ᱠᱚ ᱫᱟᱵᱟᱣ ᱵᱚᱱᱟ ᱥᱮ ᱟᱵᱚ ᱠᱚᱨᱮᱱ ᱵᱟᱹᱦᱩ ᱵᱤᱴᱤ ᱠᱚ ᱱᱩᱠᱩ ᱥᱟᱶᱛᱮ ᱱᱚᱝᱠᱟ ᱜᱮ ᱱᱟᱦᱟᱪᱟᱨ ᱦᱩᱭᱩᱜᱼᱟ᱾ ᱠᱤ ᱱᱚᱸᱰᱮ ᱫᱚ ᱵᱟᱝ, ᱟᱭᱢᱟ ᱡᱟᱭᱜᱟ ᱨᱮ ᱱᱚᱝᱠᱟ ᱵᱚᱱ ᱧᱮᱞᱮᱫ ᱠᱟᱱ ᱜᱮᱭᱟ, ᱚᱱᱠᱟ ᱦᱩᱭ ᱠᱟᱱᱟ, ᱱᱟᱦᱟᱪᱟᱨ ᱦᱩᱭᱩᱜ ᱠᱟᱱᱟ᱾ ᱟᱨ ᱠᱷᱟᱡ ᱱᱚᱝᱠᱟ ᱛᱮᱜᱮ, ᱱᱚᱝᱠᱟ ᱜᱮ ᱪᱟᱞᱟᱣ ᱤᱫᱤᱜᱼᱟ᱾ ᱟᱵᱚ ᱟᱣᱟᱡᱽ ᱨᱚᱲ ᱦᱩᱭᱩᱜ ᱛᱟᱵᱚᱱᱟ᱾ ᱡᱩᱫᱤ ᱟᱢ ᱠᱟᱹᱴᱤᱡ, ᱟᱢ ᱠᱨᱤᱭᱮᱴᱟᱨ ᱠᱟᱱᱟᱢ, ᱠᱟᱹᱴᱤᱡ ᱠᱨᱤᱭᱮᱴᱟᱨ ᱥᱮ ᱯᱷᱮᱥᱵᱩᱠ ᱮᱢ ᱪᱟᱞᱟᱣᱮᱫ ᱠᱟᱱᱟ, ᱟᱢ ᱦᱚᱸ ᱢᱤᱫ ᱵᱟᱨ ᱠᱟᱛᱷᱟ ᱨᱚᱲ ᱡᱟᱹᱨᱩᱲ᱾ ᱱᱚᱣᱟ ᱨᱚᱲ ᱫᱚ ᱪᱮᱫ ᱜᱟᱹᱞᱛᱤ ᱵᱟᱝ ᱠᱟᱱᱟ, ᱟᱵᱚ ᱵᱷᱟᱜᱮ ᱵᱟᱠᱷᱨᱟ ᱠᱟᱱ ᱜᱮᱭᱟ᱾ ᱡᱟᱦᱟᱸᱭ ᱢᱤᱫᱴᱮᱡ ᱠᱩᱲᱤ ᱜᱤᱫᱽᱨᱟᱹ ᱢᱤᱫᱴᱮᱡ ᱱᱮᱭᱟᱭ ᱮᱢᱚᱜ ᱵᱟᱠᱷᱨᱟ ᱠᱟᱱ ᱜᱮᱭᱟ᱾ ᱚᱱᱟᱛᱮᱧ ᱢᱮᱱᱟ ᱜᱟᱛᱮ ᱠᱚ, ᱟᱢ ᱨᱮ ᱢᱤᱫᱴᱮᱡ ᱯᱷᱨᱮᱱᱰ ᱢᱮᱱᱟᱭ ᱛᱟᱢᱟ, ᱡᱟᱦᱟᱸ ᱛᱤᱱᱟᱹᱜ ᱜᱮ ᱢᱮᱱᱟᱜ ᱠᱚᱛᱟᱢ ᱥᱮ 1000 ᱴᱤ ᱢᱮᱱᱟᱜ ᱠᱚᱛᱟᱢ ᱭᱟ ᱞᱟᱠᱷᱚ ᱢᱮᱱᱟᱜ ᱠᱚᱛᱟᱢ, ᱢᱮᱱᱠᱷᱟᱱ ᱟᱢ ᱫᱚ ᱵᱷᱤᱰᱤᱭᱳ ᱵᱮᱱᱟᱣ ᱡᱟᱹᱨᱩᱲ ᱠᱟᱱ ᱛᱟᱢᱟ ᱩᱱᱤ ᱵᱟᱨᱮᱛᱮ᱾ ᱟᱨ ᱡᱟᱦᱟᱸ ᱛᱤᱱᱟᱹᱜ ᱩᱱᱤ ᱵᱟᱨᱮᱛᱮ ᱡᱟᱦᱟᱸ ᱱᱤᱭᱟᱹ ᱜᱚᱴᱷᱚᱱ ᱠᱚ ᱦᱩᱭᱩᱜᱼᱟ, ᱚᱸᱰᱮ ᱥᱮᱴᱮᱨ ᱡᱟᱹᱨᱩᱲ ᱠᱟᱱ ᱛᱟᱵᱚᱱᱟ᱾ ᱮᱱᱛᱮ ᱡᱟᱦᱟᱸ ᱛᱤᱱᱟᱹᱜ ᱟᱛᱳ ᱰᱤᱦᱟᱹᱛ ᱠᱚᱨᱮ ᱢᱮᱱᱟᱜ ᱵᱚᱱᱟ, ᱜᱟᱛᱮ ᱠᱚ ᱡᱟᱹᱥᱛᱤ ᱪᱮᱫ ᱤᱧ ᱢᱮᱱᱟ, ᱵᱩᱡᱷᱟᱹᱜ ᱠᱟᱱ ᱜᱮᱭᱟ᱾ ᱢᱟ ᱟᱪᱪᱷᱟ, ᱵᱩᱡᱷᱟᱹᱜ ᱠᱟᱱᱟ ᱵᱚᱱ᱾ ᱡᱩᱫᱤ ᱟᱯᱮᱭᱟᱜ ᱨᱟᱭ ᱪᱮᱫ ᱠᱟᱱᱟ, ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ ᱟᱨ ᱵᱩᱡᱷᱟᱹᱣ ᱯᱮ ᱱᱤᱭᱟᱹ ᱵᱟᱠᱷᱨᱟ ᱛᱮ ᱪᱮᱫ ᱨᱚᱲ ᱥᱟᱱᱟᱢ᱾